ᱡᱚᱛᱚ ᱠᱚᱜᱮ ᱡᱚᱦᱟᱨ᱾ ᱱᱤᱭᱟᱹ ᱵᱷᱤᱰᱤᱭᱳ ᱨᱮᱵᱚᱱ ᱧᱮᱞᱟ ᱪᱤᱠᱟᱹᱛᱮ ᱜᱩᱜᱩᱞ ᱴᱨᱟᱱᱥᱞᱮᱴ ᱨᱮ ᱥᱟᱱᱛᱟᱞᱤ ᱯᱟᱹᱨᱥᱤ ᱵᱚᱱ ᱥᱟᱸᱜᱮ ᱫᱟᱲᱮᱭᱟᱜᱼᱟ, ᱥᱟᱱᱛᱟᱞᱤ ᱯᱟᱹᱨᱥᱤ ᱦᱚᱸᱵᱚᱱ ᱥᱮᱞᱮᱫ ᱫᱟᱲᱮᱭᱟᱜᱼᱟ᱾ ᱡᱚᱛᱚ ᱠᱷᱚᱱ ᱮᱛᱚᱦᱚᱵ ᱨᱮ ᱟᱵᱚ ᱪᱟᱞᱟᱜ ᱞᱟᱜᱟᱣ ᱵᱚᱱᱟ ᱜᱩᱜᱩᱞ ᱠᱨᱳᱢ ᱨᱮ᱾ ᱜᱩᱜᱩᱞ ᱠᱨᱳᱢ ᱵᱟᱫᱮ ᱮᱴᱟᱜ ᱵᱨᱟᱣᱡᱟᱨ ᱛᱮᱦᱚᱸ ᱦᱩᱭᱩᱜ ᱜᱮᱭᱟ, ᱢᱮᱱᱠᱷᱟᱱ ᱜᱩᱜᱩᱞ ᱠᱨᱳᱢ ᱠᱷᱟᱡ ᱫᱚ ᱟᱹᱰᱤ ᱤᱡᱤ ᱜᱮᱭᱟ, ᱟᱹᱰᱤ ᱥᱚᱦᱚᱡᱮ ᱱᱚᱰᱮ ᱠᱟᱹᱢᱤ ᱦᱩᱭᱩᱜᱼᱟ᱾ ᱱᱚᱜᱼᱚᱭ ᱵᱚᱱ ᱧᱮᱞ ᱮᱫᱟ ᱜᱩᱜᱩᱞ ᱠᱨᱳᱢ᱾ ᱜᱩᱜᱩᱞ ᱠᱨᱳᱢ ᱨᱮ ᱵᱚᱞᱚ ᱠᱟᱛᱮ ᱮᱰᱨᱮᱥ ᱵᱟᱨ ᱨᱮᱵᱚᱱ ᱪᱟᱞᱟᱜᱼᱟ᱾ ᱱᱚᱣᱟ ᱪᱮᱛᱟᱱ ᱩᱛᱟᱹᱨ ᱨᱮ ᱚᱸᱰᱮ ᱜᱩᱜᱩᱞ ᱚᱞ ᱢᱮᱱᱟᱜᱼᱟ, ᱱᱤᱭᱟᱹ ᱡᱟᱭᱜᱟ ᱨᱮ ᱪᱟᱞᱟᱣ ᱠᱟᱛᱮ ᱵᱚᱱ ᱚᱞᱟ ᱴᱨᱟᱱᱥᱞᱮᱴ, translate.google.com᱾ ᱱᱤᱭᱟᱹ ᱞᱤᱝᱠ ᱨᱮᱵᱚᱱ ᱪᱟᱞᱟᱜᱼᱟ᱾ ᱱᱤᱭᱟᱹ ᱞᱤᱝᱠ ᱨᱮ ᱪᱟᱞᱟᱜ, ᱚᱞ ᱥᱟᱹᱛ ᱠᱟᱛᱮ ᱱᱚᱜᱼᱚᱭ ᱮᱱᱴᱟᱨ ᱵᱟᱴᱚᱱ ᱥᱮ ᱠᱤᱵᱳᱨᱰ ᱨᱮᱱᱟᱜ ᱡᱚᱛᱚ ᱠᱷᱚᱱ ᱞᱟᱛᱟᱨ ᱩᱛᱟᱹᱨ ᱨᱮ ᱡᱚᱡᱚᱢ ᱟᱲᱮ ᱨᱮ ᱱᱤᱭᱟᱹ ᱵᱟᱴᱚᱱ ᱵᱚᱱ ᱞᱤᱱᱟ᱾ ᱛᱟᱦᱚᱞᱮ ᱜᱩᱜᱩᱞ ᱴᱨᱟᱱᱥᱞᱮᱴ ᱨᱮᱵᱚᱱ ᱱᱚᱜᱼᱚᱭ ᱵᱚᱱ ᱵᱚᱞᱚᱭᱮᱱᱟ᱾ ᱱᱤᱭᱟᱹ ᱦᱩᱭᱩᱜ ᱠᱟᱱᱟ ᱜᱩᱜᱩᱞ ᱴᱨᱟᱱᱥᱞᱮᱴ᱾ ᱛᱟᱦᱚᱞᱮ ᱱᱚᱰᱮ ᱧᱮᱞ ᱫᱟᱵᱚᱱ ᱡᱮ ᱤᱝᱞᱤᱥ ᱵᱟᱝᱞᱟ ᱢᱮᱱᱟᱜᱼᱟ, ᱥᱟᱱᱛᱟᱞᱤ ᱯᱟᱹᱨᱥᱤ ᱟᱹᱣᱨᱤ ᱦᱤᱡᱩᱜᱼᱟ᱾ ᱱᱤᱭᱟᱹ ᱡᱟᱭᱜᱟ ᱨᱮ ᱥᱟᱱᱛᱟᱞᱤ ᱯᱟᱹᱨᱥᱤ ᱟᱹᱜᱩᱭ ᱞᱟᱹᱜᱤᱫ ᱛᱮ ᱱᱚᱰᱮ ᱠᱚᱱᱴᱨᱤᱵᱤᱭᱩᱥᱚᱱ ᱮᱢ ᱞᱟᱜᱟᱣ ᱵᱚᱱᱟ᱾ ᱠᱚᱱᱴᱨᱤᱵᱤᱭᱩᱥᱚᱱ ᱵᱚᱱ ᱮᱢ ᱞᱮᱠᱷᱟᱡ ᱛᱟᱦᱚᱞᱮ ᱤᱝᱞᱤᱥ ᱴᱩ ᱥᱟᱱᱛᱟᱞᱤ ᱥᱮ ᱮᱴᱟᱜ ᱯᱟᱹᱨᱥᱤ ᱥᱟᱛᱮᱜ ᱦᱚᱸ ᱥᱟᱱᱛᱟᱞᱤ ᱨᱮᱱᱟᱜ ᱴᱨᱟᱱᱥᱞᱮᱥᱚᱱ ᱛᱮᱭᱟᱨᱚᱜᱼᱟ᱾ ᱛᱟᱦᱚᱞᱮ ᱪᱮᱠᱟ ᱞᱮᱠᱟᱛᱮ ᱜᱩᱜᱩᱞ ᱴᱨᱟᱱᱥᱞᱮᱴ ᱨᱮ ᱥᱟᱱᱛᱟᱞᱤ ᱯᱟᱹᱨᱥᱤ ᱵᱚᱱ ᱥᱮᱞᱮᱫ ᱫᱟᱲᱮᱭᱟᱜᱼᱟ, ᱚᱱᱟ ᱵᱚᱱ ᱧᱮᱞᱟ᱾ ᱱᱚᱜᱼᱚᱭ ᱱᱚᱰᱮ ᱵᱚᱱ ᱧᱮᱞᱮᱫ ᱠᱟᱱ ᱜᱩᱜᱩᱞ ᱠᱚᱱᱴᱨᱤᱵᱤᱭᱩᱴ ᱵᱟᱴᱚᱱ, ᱱᱚᱰᱮ ᱵᱚᱱ ᱧᱮᱞ ᱧᱟᱢᱮᱫ ᱠᱟᱱ ᱱᱤᱭᱟᱹ ᱠᱚᱱᱴᱨᱤᱵᱤᱭᱩᱴ ᱵᱟᱴᱚᱱ ᱨᱮᱵᱚᱱ ᱞᱤᱱᱟ᱾ ᱞᱤᱱ ᱠᱟᱛᱮ ᱱᱚᱰᱮ ᱵᱚᱱ ᱧᱮᱞ ᱧᱟᱢ ᱮᱫᱟ ᱚᱱᱟ ᱠᱚᱱᱴᱨᱤᱵᱤᱭᱩᱴ ᱤᱝᱞᱤᱥ ᱵᱟᱝᱞᱟ ᱢᱮᱱᱟᱜᱼᱟ᱾ ᱛᱚ ᱚᱱᱟ ᱡᱟᱭᱜᱟ ᱨᱮᱵᱚᱱ ᱞᱤᱱ ᱠᱮᱫ ᱜᱮ᱾ ᱛᱚ ᱱᱚᱰᱮ ᱪᱮᱧᱡᱽ ᱞᱮᱝᱜᱩᱭᱮᱡᱽ ᱦᱤᱡᱩᱜᱼᱟ᱾ ᱪᱮᱧᱡᱽ ᱞᱮᱝᱜᱩᱭᱮᱡᱽ ᱨᱮᱵᱚᱱ ᱞᱤᱱ ᱠᱮᱫ ᱜᱮ᱾ ᱪᱮᱧᱡᱽ ᱞᱮᱝᱜᱩᱭᱮᱡᱽ ᱠᱷᱚᱡ ᱮᱠᱫᱚᱢ ᱞᱟᱛᱟᱨ ᱩᱛᱟᱹᱨ ᱨᱮᱵᱚᱱ ᱪᱟᱞᱟᱣ ᱮᱱ ᱜᱮ᱾ ᱛᱚ ᱞᱟᱛᱟᱨ ᱥᱮᱫ ᱨᱮ ᱥᱟᱱᱛᱟᱞᱤ ᱵᱚᱱ ᱥᱮᱸᱫᱽᱨᱟ ᱧᱟᱢ ᱠᱮᱫ ᱜᱮ᱾ ᱟᱨ ᱥᱟᱱᱛᱟᱞᱤ ᱨᱮ ᱱᱚᱰᱮ ᱴᱤᱠ ᱪᱤᱱᱦᱟᱹ ᱵᱚᱱ ᱮᱢᱟ᱾ ᱱᱤᱭᱟᱹ ᱯᱞᱟᱥ ᱵᱚᱱ ᱞᱤᱱ ᱠᱷᱟᱡ ᱜᱮ ᱴᱤᱠ ᱦᱩᱭᱩᱜᱼᱟ᱾ ᱥᱟᱱᱛᱟᱞᱤ ᱨᱮ ᱴᱤᱠ ᱦᱩᱭᱱᱟ᱾ ᱛᱚ ᱱᱤᱛᱚᱜ ᱱᱚᱜᱼᱚᱭ ᱞᱟᱛᱟᱨ ᱨᱮ ᱠᱚᱱᱴᱤᱱᱤᱭᱩ ᱵᱟᱴᱚᱱ, ᱱᱤᱭᱟᱹ ᱠᱚᱱᱴᱤᱱᱤᱭᱩ ᱵᱟᱴᱚᱱ ᱨᱮᱵᱚᱱ ᱞᱤᱱᱟ᱾ ᱠᱚᱱᱴᱤᱱᱤᱭᱩ ᱵᱟᱴᱚᱱ ᱨᱮᱵᱚᱱ ᱞᱤᱱ ᱞᱮᱠᱷᱟᱡ ᱜᱮ ᱛᱟᱦᱚᱞᱮ ᱚᱱᱟ ᱫᱚ ᱥᱮᱞᱮᱫ ᱮᱱᱟ᱾ ᱱᱤᱛᱚᱜ ᱱᱚᱰᱮ ᱟᱵᱟᱨ ᱵᱚᱱ ᱧᱮᱞᱟ ᱦᱟᱸᱜ, ᱞᱤᱱ ᱟᱵᱚᱱ ᱤᱝᱞᱤᱥ ᱴᱩ ᱵᱟᱝᱞᱟ ᱨᱮ᱾ ᱱᱚᱰᱮ ᱵᱚᱱ ᱞᱤᱱ ᱞᱮᱠᱷᱟᱡ ᱱᱚᱜᱼᱚᱭ ᱵᱚᱱ ᱧᱮᱞᱟ ᱡᱮ English to Santali, Santali to English ᱵᱟᱱᱟᱨ ᱢᱮᱱᱟᱜᱼᱟ᱾ ᱟᱵᱚ ᱚᱠᱚᱭ ᱚᱠᱟᱴᱟᱜ ᱨᱮᱵᱚᱱ ᱫᱟᱲᱮᱭᱟᱜᱼᱟ, ᱚᱸᱰᱮ ᱜᱮ ᱜᱚᱲᱚ ᱵᱚᱱ ᱮᱢ ᱫᱟᱲᱮᱭᱟᱜᱼᱟ᱾ ᱛᱚ ᱱᱚᱰᱮᱧ ᱩᱫᱩᱜ ᱟᱵᱚᱱ ᱠᱟᱱᱟ, ᱤᱝᱞᱤᱥ ᱴᱩ ᱥᱟᱱᱛᱟᱞᱤ ᱨᱮᱱᱟᱜ᱾ ᱛᱚ English to Santali, English to Santali ᱨᱮ ᱱᱚᱰᱮ ᱡᱚᱛᱚ ᱜᱚᱬᱚ ᱨᱮᱜᱮ ᱯᱮᱭᱟ ᱫᱷᱟᱯ ᱢᱮᱱᱟᱜᱼᱟ᱾ ᱯᱮᱭᱟ ᱫᱚ ᱦᱩᱭᱩᱜ ᱠᱟᱱᱟ, ᱮᱦᱚᱵ ᱫᱚ ᱦᱩᱭᱩᱜ ᱠᱟᱱᱟ ᱤᱵᱷᱮᱞᱩᱭᱮᱴ ᱵᱮᱴᱟ ᱴᱨᱟᱱᱥᱞᱮᱥᱚᱱ, ᱢᱟᱱᱮ ᱛᱤᱱᱟᱹᱜ ᱜᱟᱱ ᱴᱨᱟᱱᱥᱞᱮᱴ ᱦᱩᱭ ᱠᱟᱱᱟ ᱚᱱᱟ ᱵᱚᱱ ᱵᱟᱪᱷᱟᱣ ᱫᱟᱲᱮᱭᱟᱜᱼᱟ ᱥᱮᱵᱚᱱ ᱧᱮᱞ ᱞᱟᱜᱟ ᱫᱟᱲᱮᱭᱟᱜᱼᱟ᱾ ᱱᱚᱰᱮ ᱢᱤᱫᱴᱮᱡ ᱴᱨᱟᱱᱥᱞᱮᱴ ᱤᱧ ᱧᱮᱞ ᱞᱟᱜᱟᱭᱮᱫ ᱛᱟᱵᱚᱱᱟ᱾ I eat rice ᱚᱞ ᱠᱤᱫᱟᱹᱧ᱾ ᱱᱤᱭᱟᱹ ᱵᱚᱱ ᱴᱨᱟᱱᱥᱞᱮᱴ ᱠᱟᱛᱮ ᱵᱚᱱ ᱧᱮᱞ ᱠᱟᱜ ᱞᱮᱜᱮ ᱪᱮᱫ ᱦᱩᱭᱩᱜ ᱠᱟᱱᱟ᱾ ᱱᱚᱰᱮ ᱴᱨᱟᱱᱥᱞᱮᱴ ᱵᱚᱱ ᱞᱤᱱ ᱠᱟᱜ ᱜᱮ, ᱥᱟᱱᱛᱟᱲ ᱛᱮ ᱪᱮᱫ ᱦᱤᱡᱩᱜ ᱠᱟᱱᱟ᱾ ᱴᱨᱟᱱᱥᱞᱮᱴ ᱵᱚᱱ ᱧᱮᱞ ᱠᱮᱫᱟ, ᱥᱟᱱᱛᱟᱲᱤ ᱛᱮ ᱱᱚᱰᱮ ᱵᱷᱩᱞ ᱜᱮ ᱦᱮᱡ ᱠᱟᱱᱟ, ᱢᱟᱱᱮ ᱢᱚᱡᱽ ᱴᱨᱟᱱᱥᱞᱮᱴ ᱵᱟᱝ ᱦᱩᱭ ᱠᱟᱱᱟ᱾ ᱛᱟᱦᱞᱮ ᱢᱚᱡᱽ ᱵᱟᱝ ᱦᱩᱭ ᱠᱟᱱ ᱠᱷᱟᱡ ᱛᱟᱦᱞᱮ ᱱᱤᱭᱟᱹ ᱟᱨᱟᱜ ᱵᱟᱴᱚᱱ ᱵᱚᱱ ᱞᱤᱱᱟ, ᱟᱨ ᱚᱠᱟᱴᱟᱜ ᱡᱩᱫᱤ ᱴᱷᱤᱠ ᱛᱟᱦᱮᱱ ᱠᱷᱟᱡ ᱛᱟᱦᱞᱮ ᱚᱱᱟᱨᱮ ᱱᱤᱭᱟᱹ ᱦᱟᱹᱨᱭᱟᱹᱲ ᱵᱟᱴᱚᱱ ᱵᱚᱱ ᱞᱤᱱᱟ᱾ ᱛᱟᱦᱞᱮ ᱱᱤᱭᱟᱹ ᱯᱮᱭᱟ ᱜᱮ ᱢᱚᱡᱽ ᱵᱟᱝ ᱦᱮᱡ ᱠᱟᱱᱟ, ᱛᱟᱦᱞᱮ ᱯᱮᱭᱟ ᱟᱨᱟᱜ ᱵᱟᱴᱚᱱ ᱞᱤᱱ ᱠᱟᱛᱮ ᱱᱚᱰᱮ ᱥᱟᱵᱢᱤᱴ ᱦᱩᱭᱩᱜᱼᱟ᱾ ᱱᱚᱝᱠᱟ ᱠᱟᱛᱮ ᱵᱚᱱ ᱧᱮᱞ ᱫᱟᱲᱮᱭᱟᱜᱼᱟ ᱡᱮ ᱴᱨᱟᱱᱥᱞᱮᱴ ᱦᱩᱭ ᱠᱟᱱᱟ ᱥᱮ ᱵᱟᱝ ᱦᱩᱭ ᱠᱟᱱᱟ ᱢᱚᱡᱽ ᱛᱮ᱾ ᱟᱨ ᱫᱚᱥᱟᱨ ᱫᱷᱟᱯ ᱫᱚ ᱦᱩᱭᱩᱜ ᱠᱟᱱᱟ ᱛᱤᱱᱟᱹᱜ ᱜᱟᱱ ᱴᱨᱟᱱᱥᱞᱮᱥᱚᱱ ᱦᱩᱭ ᱠᱟᱱᱟ ᱚᱱᱟ ᱠᱚ ᱮᱠᱩᱨᱮᱴ ᱜᱮᱭᱟ ᱥᱮ ᱵᱟᱝ᱾ ᱱᱚᱰᱮ ᱠᱚ ᱚᱞ ᱠᱟᱫᱟ ᱵᱷᱮᱞᱤᱰᱮᱴ ᱴᱨᱟᱱᱥᱞᱮᱥᱚᱱ ᱯᱷᱚᱨ ᱮᱠᱩᱨᱮᱥᱤ᱾ ᱚᱱᱟ ᱠᱚ ᱠᱷᱟᱹᱞᱤ ᱚᱠᱚᱭ ᱠᱚ ᱴᱨᱟᱱᱥᱞᱮᱴ ᱠᱟᱜ ᱚᱱᱟ ᱠᱚ ᱛᱤᱱᱟᱹᱜ ᱜᱟᱱ ᱴᱷᱤᱠ ᱛᱟᱠᱚᱣᱟ ᱥᱮ ᱵᱟᱝ ᱴᱷᱤᱠ ᱛᱟᱠᱚᱣᱟ, ᱱᱤᱭᱟᱹ ᱠᱷᱟᱹᱞᱤ ᱞᱟᱹᱭ ᱥᱚᱫᱚᱨ ᱞᱟᱹᱜᱤᱫ ᱱᱤᱭᱟᱹᱴᱟᱜ ᱫᱷᱟᱯ ᱫᱚ᱾ ᱱᱚᱰᱮ ᱵᱚᱱ ᱧᱮᱞ ᱮᱫᱟ ᱡᱮ what is your name, ᱟᱢᱟᱜ ᱪᱮᱫ ᱠᱟᱱᱟ, ᱱᱚᱰᱮ ᱚᱞ ᱠᱟᱱᱟ᱾ ᱛᱟᱦᱚᱞᱮ ᱱᱤᱭᱟᱹ ᱫᱚ ᱵᱷᱩᱞ ᱜᱮᱭᱟ, ᱛᱟᱦᱚᱞᱮ ᱪᱮᱫ ᱵᱚᱱ ᱞᱟᱹᱭᱟ? ᱤᱱᱠᱟᱨᱮᱠᱴ᱾ ᱟᱨ ᱚᱠᱟᱴᱟᱜ ᱡᱩᱫᱤ ᱵᱟᱵᱚᱱ ᱵᱩᱡᱷᱟᱹᱣ ᱠᱷᱟᱡ ᱛᱟᱦᱚᱞᱮ ᱚᱱᱟ ᱫᱚ ᱥᱠᱤᱯ ᱵᱚᱱ ᱞᱤᱱ ᱫᱟᱲᱮᱭᱟᱜᱼᱟ, ᱥᱠᱤᱯ ᱞᱤᱱ ᱠᱟᱛᱮ ᱵᱚᱱ ᱯᱟᱨᱚᱢ ᱜᱚᱫ ᱫᱟᱲᱮᱭᱟᱜᱼᱟ᱾ ᱱᱚᱰᱮ ᱚᱞ ᱢᱮᱱᱟᱜᱼᱟ who are you, ᱟᱢ ᱪᱮᱫ ᱞᱮᱠᱟ ᱢᱮᱱᱟᱢᱟ, ᱛᱟᱦᱚᱞᱮ ᱱᱤᱭᱟᱹ ᱦᱚᱸ ᱤᱱᱠᱟᱨᱮᱠᱴ ᱜᱮᱭᱟ᱾ ᱟᱨ ᱡᱩᱫᱤ ᱠᱟᱨᱮᱠᱴ ᱡᱩᱫᱤ ᱵᱚᱱ ᱧᱟᱢ ᱞᱮᱠᱷᱟᱡ ᱛᱟᱦᱚᱞᱮ ᱠᱷᱟᱡ ᱠᱟᱨᱮᱠᱴ ᱵᱚᱱ ᱞᱤᱱᱟ, ᱚᱠᱟ ᱴᱷᱤᱠ ᱜᱮ ᱠᱷᱟᱡ ᱚᱱᱟ ᱫᱚ ᱠᱟᱨᱮᱠᱴ, ᱢᱟᱱᱮ ᱦᱟᱹᱨᱭᱟᱹᱲ ᱵᱟᱴᱚᱱ ᱵᱚᱱ ᱞᱤᱱᱟ᱾ ᱟᱨ ᱚᱠᱟ ᱡᱩᱫᱤ ᱵᱷᱩᱞ ᱜᱮ ᱠᱷᱟᱡ ᱟᱨᱟᱜ ᱵᱟᱴᱚᱱ ᱤᱱᱠᱟᱨᱮᱠᱴ ᱵᱚᱱ ᱞᱤᱱᱟ᱾ ᱟᱨ ᱡᱩᱫᱤ ᱵᱟᱵᱚᱱ ᱵᱩᱡᱷᱟᱹᱣ ᱫᱟᱲᱮᱭᱟᱜ ᱠᱷᱟᱡ ᱛᱟᱦᱚᱞᱮ ᱠᱷᱟᱡ ᱥᱠᱤᱯ ᱵᱚᱱ ᱞᱤᱱᱟ᱾ ᱛᱚ ᱱᱚᱝᱠᱟ ᱧᱮᱞᱟᱵᱚᱱ, ᱮᱠᱢᱟᱛᱨᱚ ᱠᱷᱟᱹᱞᱤ ᱚᱠᱟᱴᱟᱜ ᱟᱵᱚᱣᱟᱜ ᱥᱟᱱᱛᱟᱞᱤ ᱪᱤᱠᱤ ᱥᱮ ᱚᱠᱟ ᱫᱚ ᱚᱞ ᱪᱤᱠᱤ ᱵᱚᱱ ᱢᱮᱛᱟᱜ ᱠᱟᱱ, ᱚᱱᱟᱛᱮ ᱚᱞ ᱛᱟᱦᱮᱱ, ᱚᱱᱟ ᱠᱚᱜᱮ ᱠᱟᱨᱮᱠᱴ ᱵᱚᱱ ᱢᱮᱛᱟᱜᱼᱟ᱾ ᱟᱨ ᱮᱴᱟᱜ ᱪᱤᱠᱤ ᱠᱚᱛᱮ ᱚᱞ ᱠᱟᱱ, ᱚᱱᱟ ᱠᱚ ᱚᱞ ᱫᱚ ᱤᱱᱠᱟᱨᱮᱠᱴ ᱵᱚᱱ ᱢᱮᱛᱟᱜᱼᱟ᱾ ᱚᱞ ᱪᱤᱠᱤ ᱛᱮᱦᱚᱸ ᱟᱭᱢᱟ ᱱᱚᱰᱮ ᱵᱷᱩᱞ ᱚᱞᱟᱜ ᱢᱮᱱᱟᱜᱼᱟ, ᱚᱱᱟ ᱫᱚ ᱤᱱᱠᱟᱨᱮᱠᱴ ᱟᱵᱚᱱ᱾ ᱟᱨ ᱠᱟᱨᱮᱠᱴ ᱠᱷᱟᱡ ᱵᱚᱱ ᱠᱟᱨᱮᱠᱴ ᱠᱮᱫ ᱜᱮ, ᱢᱮᱱᱠᱷᱟᱱ ᱮᱴᱟᱜ ᱪᱤᱠᱤ ᱠᱚᱛᱮ ᱚᱞ ᱚᱠᱟ ᱠᱚ, ᱚᱱᱟ ᱠᱚᱫᱚ ᱤᱱᱠᱟᱨᱮᱠᱴ ᱵᱚᱱ ᱫᱚᱦᱚ ᱠᱟᱜᱼᱟ᱾ ᱛᱚ ᱱᱚᱝᱠᱟ ᱞᱮᱠᱟᱛᱮ ᱡᱩᱫᱤ ᱵᱚᱱ ᱯᱩᱨᱟᱹᱣ ᱞᱮᱠᱷᱟᱡ, ᱢᱩᱪᱟᱹᱫ ᱨᱮ ᱱᱤᱭᱟᱹ ᱦᱤᱡᱩᱜᱼᱟ᱾ ᱱᱚᱰᱮ 10 ᱜᱚᱴᱮᱡ ᱡᱚᱠᱷᱚᱱ ᱵᱚᱱ ᱧᱮᱞ ᱯᱩᱨᱟᱹᱣᱟ, ᱧᱮᱞ ᱡᱩᱛᱟᱜᱼᱟ ᱵᱚᱱ, ᱧᱮᱞ ᱥᱟᱸᱜᱮᱭᱟᱜᱼᱟ ᱵᱚᱱ, ᱛᱚᱠᱷᱚᱱ ᱱᱚᱝᱠᱟ ᱦᱤᱡᱩᱜᱼᱟ᱾ ᱱᱚᱰᱮ ᱟᱨᱦᱚᱸ ᱡᱩᱫᱤ ᱵᱚᱱ ᱧᱮᱞᱟᱜ ᱠᱷᱟᱡ, ᱛᱟᱦᱚᱞᱮ ᱠᱤᱯ ᱜᱳᱭᱤᱝ ᱵᱚᱱ ᱞᱤᱱᱟ ᱱᱚᱣᱟ ᱪᱮᱛᱟᱱ ᱨᱮᱱᱟᱜ᱾ ᱟᱨ ᱡᱩᱫᱤ ᱵᱚᱱ ᱧᱮᱞ ᱯᱩᱨᱟᱹᱣᱮᱱ ᱠᱷᱟᱡ ᱫᱚ, ᱵᱷᱟᱜᱟᱣᱮᱱ ᱠᱷᱟᱡ ᱫᱚ ᱰᱟᱱ ᱵᱚᱱ ᱞᱤᱱ ᱠᱷᱟᱡ᱾ ᱤᱱᱟᱹ ᱛᱟᱭᱚᱢ ᱢᱮᱱᱟᱜᱼᱟ ᱴᱨᱟᱱᱥᱞᱮᱴ ᱣᱟᱨᱰᱥ ᱮᱱᱰ ᱯᱷᱨᱮᱥᱮᱥ᱾ ᱱᱚᱰᱮ ᱫᱚ ᱦᱩᱭᱩᱜ ᱠᱟᱱᱟ ᱚᱱᱩᱵᱟᱫ ᱞᱟᱜᱟᱣ ᱟᱵᱚᱱᱟ, ᱴᱨᱟᱱᱥᱞᱮᱴ ᱞᱟᱜᱟᱣ ᱟᱵᱚᱱᱟ᱾ ᱱᱚᱰᱮ ᱢᱤᱫᱴᱮᱡ ᱥᱮᱱᱴᱮᱱᱥ ᱚᱞ ᱢᱮᱱᱟᱜᱼᱟ ᱥᱮ ᱱᱚᱝᱠᱟᱱᱟᱜ ᱣᱟᱨᱰ ᱛᱟᱦᱮᱱᱟ, ᱚᱱᱟ ᱠᱚ ᱥᱟᱱᱛᱟᱲᱤ ᱛᱮ ᱱᱚᱰᱮ ᱚᱞ ᱞᱟᱜᱟᱣ ᱟᱵᱚᱱᱟ᱾ I went to an amusement park. ᱢᱤᱫᱴᱮᱡ ᱟᱹᱰᱤ ᱱᱟᱯᱟᱭ ᱯᱟᱨᱠ ᱨᱮᱧ ᱥᱮᱱ ᱞᱮᱱᱟ, ᱱᱚᱝᱠᱟ ᱵᱚᱱ ᱚᱞ ᱫᱟᱲᱮᱭᱟᱜᱼᱟ᱾ ᱱᱚᱝᱠᱟ ᱴᱨᱟᱱᱥᱞᱮᱴ ᱵᱟᱲᱟ ᱠᱟᱛᱮ ᱥᱟᱵᱢᱤᱴ ᱵᱚᱱ ᱞᱤᱱᱟ᱾ ᱱᱚᱜᱼᱚᱭ ᱦᱟᱹᱨᱭᱟᱹᱲᱟᱜ ᱥᱟᱵᱢᱤᱴ ᱵᱟᱴᱚᱱ ᱵᱚᱱ ᱞᱤᱱ ᱠᱮᱫ ᱜᱮ᱾ ᱟᱨ ᱚᱠᱟ ᱠᱚ ᱡᱩᱫᱤ ᱵᱟᱵᱚᱱ ᱵᱩᱡᱷᱟᱹᱣ ᱫᱟᱲᱮᱭᱟᱜ ᱠᱷᱟᱡ, ᱛᱟᱦᱚᱞᱮ ᱥᱠᱤᱯ ᱠᱟᱛᱮ ᱦᱚᱸ ᱱᱚᱰᱮ ᱵᱚᱱ ᱯᱟᱨᱚᱢ ᱫᱟᱲᱮᱭᱟᱜᱼᱟ᱾ ᱱᱚᱝᱠᱟ ᱠᱟᱛᱮ 10 ᱜᱚᱴᱮᱡ ᱯᱩᱨᱟᱹᱣ ᱞᱮᱱᱠᱷᱟᱡ ᱱᱚᱰᱮ ᱦᱚᱸ ᱱᱚᱝᱠᱟᱱᱟᱜ ᱮ ᱩᱫᱩᱜ ᱟᱵᱚᱱᱟ᱾ ᱱᱚᱰᱮ ᱡᱩᱫᱤ ᱟᱨᱦᱚᱸ ᱡᱩᱫᱤ ᱵᱚᱱ ᱴᱨᱟᱱᱥᱞᱮᱴ ᱤᱫᱤᱭ ᱠᱷᱟᱡ, ᱛᱟᱦᱚᱞᱮ ᱠᱤᱯ ᱜᱳᱭᱤᱝ ᱵᱚᱱ ᱞᱤᱱᱟ, ᱟᱨ ᱡᱩᱫᱤ ᱵᱚᱱ ᱵᱷᱟᱜᱟᱣᱮᱱ ᱠᱷᱟᱡ ᱰᱟᱱ ᱵᱚᱱ ᱞᱤᱱᱟ᱾ ᱱᱚᱜᱼᱚᱭ ᱱᱚᱝᱠᱟ ᱠᱟᱛᱮ ᱜᱮ ᱜᱩᱜᱩᱞ ᱴᱨᱟᱱᱥᱞᱮᱴᱚᱨ ᱨᱮ ᱥᱟᱱᱛᱟᱲᱤ ᱯᱟᱹᱨᱥᱤ ᱵᱚᱱ ᱞᱟᱦᱟ ᱤᱫᱤ ᱫᱟᱲᱮᱭᱟᱜᱼᱟ᱾ ᱱᱚᱰᱮ ᱵᱚᱱ ᱧᱮᱞ ᱧᱟᱢ ᱮᱫᱟ ᱤᱧᱟᱹᱜ 431 ᱠᱚᱱᱴᱨᱤᱵᱤᱭᱩᱥᱚᱱ ᱢᱮᱱᱟᱜ ᱛᱤᱧᱟᱹ᱾ ᱛᱚ ᱱᱚᱝᱠᱟ ᱜᱮ ᱟᱨᱦᱚᱸ ᱟᱭᱢᱟ ᱦᱚᱲ ᱛᱮᱠᱚ ᱮᱢ ᱠᱟᱫᱟ ᱱᱚᱝᱠᱟ ᱤᱱᱟᱹᱜ ᱜᱟᱱ᱾ ᱱᱚᱝᱠᱟ ᱡᱚᱛᱚ ᱦᱚᱲ ᱟᱵᱚ ᱛᱤᱱᱟᱹᱜ ᱜᱟᱱ ᱚᱠᱚᱭ ᱛᱤᱱᱟᱹᱜ ᱵᱚᱱ ᱠᱚᱱᱴᱨᱤᱵᱤᱭᱩᱴ ᱮᱫᱟ ᱚᱱᱟ ᱵᱚᱱ ᱧᱮᱞ ᱧᱟᱢ ᱫᱟᱲᱮᱭᱟᱜᱼᱟ᱾ ᱟᱨ ᱡᱚᱛᱚ ᱦᱚᱲ ᱛᱮ ᱛᱤᱱᱟᱹᱜ ᱜᱟᱱ ᱦᱩᱭᱩᱜ ᱠᱟᱱᱟ ᱚᱱᱟ ᱦᱚᱸᱵᱚᱱ ᱧᱮᱞ ᱧᱟᱢ ᱫᱟᱲᱮᱭᱟᱜᱼᱟ᱾ ᱱᱚᱝᱠᱟ ᱯᱮᱭᱟ ᱫᱷᱟᱯ ᱛᱮ ᱜᱩᱜᱩᱞ ᱴᱨᱟᱱᱥᱞᱮᱴ ᱨᱮ ᱟᱵᱚᱣᱟᱜ ᱯᱟᱹᱨᱥᱤ ᱵᱚᱱ ᱥᱮᱞᱮᱫ ᱠᱟᱛᱮ, ᱛᱷᱚᱲᱟ ᱜᱟᱱ ᱜᱚᱲᱚ ᱮᱢ ᱠᱟᱛᱮ, ᱟᱵᱚᱣᱟᱜ ᱚᱵᱚᱥᱚᱨ ᱥᱚᱢᱚᱭ ᱨᱮ ᱡᱟᱦᱟᱸ ᱡᱟᱦᱟᱸ ᱛᱤᱱ ᱡᱚᱠᱷᱚᱡ ᱜᱮ ᱫᱩᱲᱩᱵ ᱠᱟᱛᱮ ᱢᱳᱵᱟᱭᱤᱞ ᱛᱮ, ᱞᱮᱯᱴᱚᱯ ᱛᱮ ᱱᱤᱭᱟᱹ ᱜᱚᱲᱚ ᱵᱚᱱ ᱮᱢ ᱫᱟᱲᱮᱭᱟᱜᱼᱟ᱾ ᱮᱢ ᱠᱟᱛᱮ ᱟᱵᱚᱣᱟᱜ ᱯᱟᱹᱨᱥᱤ ᱵᱚᱱ ᱞᱟᱦᱟ ᱫᱟᱲᱮᱭᱟᱜᱼᱟ᱾ ᱜᱚᱴᱟ ᱫᱷᱟᱹᱨᱛᱤ ᱨᱮᱱ ᱥᱟᱱᱛᱟᱲᱟᱜ ᱯᱟᱹᱨᱥᱤ ᱜᱚᱴᱟ ᱫᱷᱟᱹᱨᱛᱤ ᱨᱮᱱ ᱢᱟᱱᱣᱟ ᱠᱚ ᱛᱟᱞᱟᱨᱮ ᱯᱟᱥᱱᱟᱜᱼᱟ᱾ ᱱᱤᱭᱟᱹ ᱟᱥᱤᱧ ᱫᱚᱦᱚᱭᱮᱫᱟ᱾ ᱱᱤᱭᱟᱹ ᱟᱥ ᱫᱚᱦᱚ ᱠᱟᱛᱮ ᱱᱤᱭᱟᱹ ᱵᱷᱤᱰᱤᱭᱳ ᱱᱚᱰᱮ ᱜᱤᱧ ᱢᱩᱪᱟᱹᱫ ᱮᱫᱟ᱾ ᱡᱚᱛᱚ ᱠᱚᱜᱮ ᱡᱚᱦᱟᱨ᱾